ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱦᱩᱭᱩᱜ ᱠᱟᱱᱟ ᱠᱟᱥᱛᱩᱨᱤ ᱦᱮᱢᱵᱨᱚᱢ᱾ ᱟᱪᱪᱷᱟ᱾ ᱟᱹᱛᱩ ᱡᱮᱛ ᱜᱩᱸᱰᱨᱤ᱾ ᱟᱪᱪᱷᱟ, ᱚᱱᱟ ᱫᱚ ᱵᱷᱚᱸᱡᱽ ᱫᱤᱥᱚᱢ, ᱳᱰᱤᱥᱟ ᱯᱚᱱᱚᱛ᱾ ᱳᱰᱤᱥᱟ ᱯᱚᱱᱚᱛ᱾ ᱟᱪᱪᱷᱟ, ᱛᱟᱦᱚᱞᱮ ᱜᱩᱸᱰᱩᱨᱤᱭᱟᱹ ᱨᱮᱱᱟᱜ ᱠᱟᱛᱷᱟ ᱞᱮ ᱟᱸᱡᱚᱢ ᱟᱠᱟᱫᱼᱟ, ᱜᱩᱸᱰᱩᱨᱤᱭᱟᱹ ᱨᱮᱱᱟᱜ ᱱᱟᱜᱟᱢ ᱫᱚ ᱪᱮᱫ ᱠᱟᱱᱟ? ᱜᱩᱸᱰᱩᱨᱤᱭᱟᱹ ᱨᱮᱱᱟᱜ ᱱᱟᱜᱟᱢ ᱫᱚ ᱱᱚᱣᱟ ᱠᱟᱱᱟ, ᱵᱷᱟᱨᱚᱛ ᱫᱤᱥᱚᱢ ᱡᱚᱛᱚ ᱜᱚᱱᱚᱛᱚᱱᱛᱨᱚ ᱛᱮ ᱦᱤᱡᱩᱜ ᱠᱟᱱᱟ, ᱨᱟᱡᱽᱛᱚᱱᱛᱨᱚ ᱪᱟᱵᱟᱭᱮᱱᱟ᱾ ᱮᱱᱠᱷᱟᱱ ᱱᱚᱣᱟ ᱵᱷᱚᱸᱡᱽ ᱫᱤᱥᱚᱢ ᱠᱚ ᱢᱮᱱᱟ, ᱚᱠᱟ ᱨᱮᱵᱚᱱ ᱢᱮᱥᱟᱭᱟ? ᱮᱱᱠᱷᱟᱱ ᱥᱩᱱᱮᱨᱟᱢ ᱥᱚᱨᱮᱱ ᱟᱹᱫᱤᱵᱟᱹᱥᱤ ᱢᱚᱦᱟᱥᱚᱵᱷᱟ ᱯᱟᱦᱴᱟ ᱠᱷᱚᱱᱟᱜ ᱢᱮᱱᱠᱷᱟᱱ ᱱᱚᱣᱟ ᱵᱷᱚᱸᱡᱽ ᱫᱤᱥᱚᱢ ᱫᱚ ᱩᱲᱤᱥᱥᱟ ᱨᱮ ᱵᱟᱝ ᱠᱟᱛᱮ ᱱᱚᱣᱟ ᱫᱚ ᱵᱤᱦᱟᱨ ᱨᱮ ᱢᱮᱥᱟᱜᱼᱟ᱾ ᱪᱤᱠᱟᱹᱛᱮ ᱚᱱᱛᱮ ᱵᱤᱦᱟᱨ ᱥᱮᱫ ᱫᱚ ᱟᱞᱮ ᱟᱹᱫᱤᱵᱟᱹᱥᱤ ᱥᱟᱱᱛᱟᱲ ᱞᱟᱲᱠᱟ ᱢᱩᱰᱟᱹ ᱢᱮᱱᱟᱜ ᱠᱚᱣᱟ, ᱚᱱᱛᱮ ᱨᱮ ᱢᱮᱥᱟᱜᱼᱟ, ᱟᱨ ᱱᱚᱛᱮ ᱫᱚ ᱵᱟᱹᱱᱩᱜ ᱠᱚᱣᱟ, ᱩᱲᱤᱥᱥᱟ ᱨᱮᱫᱚ ᱱᱚᱛᱮ ᱢᱮᱥᱟᱜ ᱞᱮᱠ ᱵᱟᱝ ᱠᱟᱱᱟ᱾ ᱚᱱᱟ ᱞᱟᱹᱜᱤᱫ ᱱᱚᱣᱟ ᱫᱚ ᱵᱷᱚᱸᱡᱽ ᱫᱤᱥᱚᱢ ᱨᱮ, ᱵᱷᱚᱸᱡᱽ ᱫᱤᱥᱚᱢ ᱫᱚ ᱵᱤᱦᱟᱨ ᱢᱮᱥᱟ ᱞᱟᱹᱜᱤᱫ ᱦᱩᱞ ᱫᱚ ᱪᱟᱹᱞᱩ ᱞᱮᱱᱟ᱾ ᱟᱫᱚ ᱚᱱᱟ ᱜᱩᱸᱰᱩᱨᱤᱭᱟᱹ ᱡᱟᱦᱟᱸ ᱨᱮᱱᱟᱜ ᱱᱟᱜᱟᱢ ᱠᱟᱱᱟ, ᱢᱟᱱᱮ ᱚᱠᱚᱭᱟᱜ ᱟᱹᱭᱩᱨ ᱛᱮ ᱟᱨ ᱪᱮᱫ ᱫᱤᱥᱟᱹ ᱛᱮ ᱚᱱᱟ ᱜᱩᱸᱰᱩᱨᱤᱭᱟᱹ ᱨᱮᱱᱟᱜ ᱦᱩᱞ ᱮᱦᱚᱵ ᱞᱮᱱᱟ? ᱱᱚᱣᱟ ᱵᱷᱚᱸᱡᱽ ᱫᱤᱥᱚᱢ, ᱱᱚᱣᱟ ᱫᱚ ᱥᱩᱱᱮᱨᱟᱢ ᱥᱚᱨᱮᱱ ᱜᱚᱢᱠᱮᱭᱟᱜ ᱟᱹᱭᱩᱨ ᱛᱮ ᱢᱚᱦᱟᱨᱟᱡᱟ ᱨᱟᱢᱪᱚᱸᱫᱽᱨᱚ ᱵᱷᱚᱸᱡᱽ ᱵᱟᱹᱨᱯᱟᱫᱟ ᱠᱚ ᱪᱟᱞᱟᱣᱱᱟ, ᱠᱩᱲᱤ ᱞᱟᱭ ᱠᱚᱲᱟ ᱞᱟᱭ ᱤᱫᱤ ᱠᱮᱫ ᱠᱚᱣᱟᱭ᱾ ᱟᱨ ᱫᱮᱞᱟ ᱵᱚᱱ ᱵᱷᱚᱸᱡᱽ ᱫᱤᱥᱚᱢ ᱟᱞᱟᱜᱽ ᱞᱟᱹᱜᱤᱫ ᱢᱚᱦᱟᱨᱟᱡᱽ ᱴᱷᱮᱱ ᱵᱚᱱ ᱫᱟᱹᱵᱤᱭᱟ᱾ ᱟᱫᱚ ᱩᱱᱤ ᱨᱟᱡᱟ ᱠᱚ ᱢᱮᱛᱟᱭ ᱠᱟᱱᱟ, ᱱᱚᱣᱟ ᱫᱚ ᱟᱞᱮ ᱫᱚ ᱢᱮᱥᱟᱜ ᱠᱷᱟᱱ ᱵᱤᱦᱟᱨ ᱥᱟᱞᱟᱜ, ᱟᱨ ᱵᱟᱭ ᱢᱮᱥᱟᱜ ᱠᱷᱟᱱ ᱟᱞᱟᱫᱟ ᱜᱮ ᱛᱟᱦᱮᱱ ᱢᱟ᱾ ᱱᱚᱣᱟ ᱫᱟᱹᱵᱤ ᱞᱟᱹᱜᱤᱫ ᱩᱱᱠᱩ ᱫᱚᱠᱚ ᱥᱮᱱᱟ ᱵᱷᱚᱸᱡᱽ ᱨᱟᱡᱟ ᱴᱷᱮᱱ᱾ ᱟᱨ ᱵᱷᱚᱸᱡᱽ ᱨᱟᱡᱟᱭ ᱢᱮᱛᱟᱫ ᱠᱚᱣᱟ, ᱴᱷᱤᱠ ᱜᱮᱭᱟ, ᱤᱧ ᱟᱯᱮ ᱱᱚᱣᱟ ᱡᱟᱦᱟᱸ ᱯᱮ ᱠᱟᱹᱢᱤ ᱠᱟᱱᱟ, ᱚᱱᱟ ᱫᱚ ᱴᱷᱤᱠ ᱜᱮᱭᱟ᱾ ᱟᱫᱚ ᱚᱱᱟ ᱡᱚᱠᱷᱚᱱ ᱩᱱᱠᱩ ᱠᱚ ᱚᱱᱟ ᱠᱟᱹᱢᱤ ᱠᱟᱛᱮ ᱠᱚ ᱦᱮᱡ ᱮᱱᱟ, ᱟᱵᱚᱨᱮᱱ ᱜᱚᱢᱠᱮ ᱠᱚ 4 ᱛᱟᱹᱨᱤᱠᱷ ᱠᱚ ᱜᱤᱨᱚᱯ ᱠᱮᱫ ᱠᱚᱣᱟ᱾ ᱩᱱ ᱡᱚᱦᱚᱜ ᱫᱚ ᱩᱲᱤᱥᱥᱟ ᱨᱮ ᱛᱟᱦᱮᱸ ᱠᱟᱱᱟ ᱦᱚᱨᱚᱠᱨᱤᱥᱱᱚ ᱢᱚᱦᱛᱟᱵ ᱢᱚᱱᱛᱨᱤ, ᱢᱟᱨᱟᱝ ᱢᱚᱱᱛᱨᱤ, ᱟᱨ ᱮᱥᱰᱤᱳ ᱚᱢᱚᱨ ᱥᱤᱝ ᱮ ᱛᱟᱦᱮᱸ ᱠᱟᱱᱟ᱾ ᱩᱱᱠᱤᱱ ᱫᱚ ᱱᱚᱣᱟ ᱤᱭᱟᱹ ᱠᱟᱛᱮ ᱮᱱᱠᱷᱟᱱ 4 ᱛᱟᱹᱨᱤᱠᱷ ᱨᱮ ᱜᱚᱢᱠᱮ ᱠᱚ ᱜᱤᱨᱚᱯ ᱠᱮᱫ ᱠᱷᱟᱱ 5 ᱛᱟᱹᱨᱤᱠᱷ ᱫᱚ ᱵᱟᱭᱫᱟ ᱴᱟᱺᱰᱤ ᱨᱮᱠᱚ ᱢᱤᱴᱤᱝ ᱠᱮᱜᱼᱟ ᱟᱵᱚᱨᱮᱱ ᱦᱚᱲ, ᱚᱸᱰᱮ ᱦᱮᱸᱥᱟᱜ ᱫᱟᱨᱮ ᱛᱟᱦᱮᱸ ᱠᱟᱱᱟ᱾ ᱚᱸᱰᱮ ᱠᱚ ᱡᱟᱣᱨᱟᱭᱮᱱᱟ, ᱢᱮᱱᱟ ᱜᱚᱢᱠᱮ ᱠᱚ ᱪᱮᱫ ᱞᱮᱠᱟ ᱨᱮᱵᱚᱱ ᱨᱟᱲᱟ ᱠᱚᱣᱟ ᱟᱨ ᱱᱚᱣᱟ ᱫᱤᱥᱚᱢ ᱟᱞᱟᱜᱽ ᱨᱮᱵᱚᱱ ᱫᱚᱦᱚᱭᱟ᱾ ᱚᱸᱰᱮ 144 ᱠᱚ ᱡᱟᱹᱨᱤ ᱠᱮᱜᱼᱟ, ᱞᱟᱜᱟ ᱠᱮᱫ ᱠᱚᱣᱟ ᱠᱚ᱾ ᱢᱮᱱᱟ ᱠᱚ ᱚᱠᱟ ᱨᱮᱵᱚᱱ ᱢᱤᱴᱤᱝᱟ? ᱟᱫᱚ ᱠᱚ ᱢᱮᱱ ᱠᱮᱜᱼᱟ, ᱵᱟᱝᱟ, ᱚᱠᱟᱨᱮ ᱜᱟᱹᱰᱤ ᱢᱚᱴᱚᱨ ᱵᱟᱭ ᱪᱟᱞᱟᱜ᱾ ᱟᱫᱚ ᱢᱤᱫᱴᱟᱝ ᱡᱟᱹᱱᱩᱢ ᱜᱷᱩᱴᱩ ᱨᱤᱱᱤᱡ ᱦᱟᱲᱟᱢ ᱪᱮᱞᱮᱱᱮ ᱢᱮᱱ ᱠᱮᱜᱼᱟ, ᱭᱟ ᱜᱩᱸᱰᱩᱨᱤᱭᱟᱹ ᱵᱟᱹᱫᱽ ᱴᱟᱺᱰᱤ ᱨᱮᱵᱚ ᱢᱤᱴᱤᱝᱟ ᱵᱷᱟᱹᱭ᱾ ᱢᱮᱱᱟ ᱱᱚᱛᱮ ᱢᱟ ᱤᱭᱟᱹ ᱜᱩᱸᱰᱩᱨᱤᱭᱟᱹ ᱜᱟᱰᱟ, ᱟᱹᱛᱩ ᱥᱩᱨ ᱛᱮᱢᱟ ᱜᱩᱲᱤᱭᱟᱹ ᱜᱟᱰᱟ, ᱱᱟᱛᱮ ᱢᱟ ᱜᱚᱴᱟ ᱫᱷᱤᱨᱤ ᱜᱮᱭᱟ ᱟᱨ ᱦᱟᱱᱛᱮ ᱢᱟ ᱜᱚᱴᱟ ᱵᱟᱹᱫᱽ ᱜᱮᱭᱟ᱾ ᱴᱷᱤᱠ ᱴᱷᱤᱠ ᱟᱸᱜᱟᱭᱮᱱᱟ᱾ ᱟᱨ ᱫᱚᱥᱟᱨ ᱦᱤᱞᱳᱜ ᱤᱱᱟᱹ ᱦᱤᱞᱳᱜ ᱜᱮ 5 ᱛᱟᱹᱨᱤᱠᱷ ᱟᱞᱮ ᱜᱩᱸᱰᱩᱨᱤᱭᱟᱹ ᱨᱮᱫᱚ ᱠᱚ ᱦᱟᱴᱟᱜ ᱨᱮ ᱵᱚᱸᱜᱟ ᱠᱚ ᱨᱩᱢ ᱰᱟᱠᱟᱣ ᱠᱮᱫ ᱠᱚᱣᱟ᱾ ᱢᱮᱱᱟ ᱠᱚ, ᱜᱟᱯᱟ ᱢᱟ ᱱᱚᱰᱮ ᱫᱮᱥ ᱦᱚᱲ ᱠᱚ ᱫᱤᱥᱚᱢ ᱦᱚᱲ ᱠᱚ ᱡᱟᱣᱨᱟᱜᱼᱟ, ᱵᱚᱸᱜᱟ ᱠᱚ ᱢᱟ ᱞᱟᱹᱭ ᱯᱮ ᱱᱚᱣᱟ ᱨᱮᱭᱟᱜ ᱥᱟᱹᱜᱩᱱ ᱮᱨᱮ ᱪᱮᱫ ᱢᱮᱱᱟᱜᱼᱟ? ᱟᱫᱚ ᱩᱱᱠᱩ ᱦᱟᱴᱟᱜ ᱨᱮ ᱵᱚᱸᱜᱟ ᱠᱚ ᱞᱟᱹᱭ ᱠᱮᱜᱼᱟ, ᱢᱮᱱᱟ ᱠᱚ, ᱢᱟᱭᱟᱢ ᱜᱮ ᱵᱟᱝ ᱥᱮᱸᱜᱮᱞ ᱜᱮ ᱡᱩᱞᱩᱜ ᱠᱟᱱᱟ᱾ ᱟᱫᱚ ᱠᱚ ᱢᱮᱱᱟ, ᱪᱮᱫ ᱞᱚᱜ ᱟᱵᱚᱱ? ᱢᱟᱱᱮ ᱟᱵᱚ ᱴᱷᱮᱱ ᱨᱮᱫᱚ ᱵᱟᱵᱚᱱ ᱪᱤᱠᱟᱹᱜᱼᱟ᱾